ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱚᱨᱚᱧᱡᱤᱭᱟᱹ ᱵᱞᱚᱠ ᱟᱣᱛᱟ ᱨᱮ ᱢᱮᱱᱟᱜ ᱥᱤᱢᱞᱤᱯᱟᱞ ᱵᱤᱨ ᱡᱟᱯᱟᱜ ᱮᱞᱟᱠᱟ ᱨᱮᱱ ᱦᱚᱲ ᱦᱚᱯᱚᱱ ᱠᱚᱣᱟᱜ ᱚᱵᱚᱥᱛᱟ ᱫᱚ ᱯᱟᱞᱮᱱ ᱥᱟᱱᱟᱢ ᱠᱚᱜᱮ ᱯᱮ ᱵᱟᱲᱟᱭ ᱛᱤᱭᱳᱜ ᱜᱚᱫ ᱟᱠᱟᱫᱟ᱾ ᱢᱤᱫ ᱪᱟᱸᱫᱚ ᱢᱟᱲᱟᱝ ᱟᱠᱚ ᱪᱮᱛᱟᱱ ᱵᱮᱵᱟᱹᱲᱤᱡ ᱱᱤᱨᱤᱜᱷᱤᱱ ᱥᱟᱥᱮᱛ ᱱᱟᱦᱟᱪᱟᱨ ᱨᱮᱭᱟᱜ ᱠᱷᱚᱵᱚᱨ ᱫᱚ ᱫᱟᱱᱟᱝ ᱨᱮᱜᱮ ᱛᱟᱦᱮᱸ ᱠᱟᱱᱟ᱾ ᱥᱟᱱᱛᱟᱲᱤ ᱱᱤᱭᱩᱡᱽ ᱪᱮᱱᱮᱞ ᱛᱟᱞᱟᱛᱮ ᱦᱚᱞᱟ ᱩᱱᱠᱩ ᱫᱩᱠ ᱫᱟᱸᱫᱷᱮᱨ ᱨᱮ ᱯᱟᱲᱟᱣ ᱟᱠᱟᱱ ᱦᱚᱲ ᱠᱚᱣᱟᱜ ᱠᱟᱛᱷᱟ ᱟᱯᱮ ᱥᱟᱱᱟᱢ ᱠᱚᱜᱮ ᱯᱮ ᱵᱟᱲᱟᱭ ᱟᱠᱟᱫᱟ᱾ ᱛᱚᱵᱮ ᱱᱩᱠᱩ ᱦᱚᱲ ᱦᱚᱯᱚᱱ ᱱᱚᱝᱠᱟᱱ ᱦᱟᱞᱚᱛ ᱨᱮ ᱯᱟᱲᱟᱣ ᱨᱮᱱ ᱫᱟᱭᱤ ᱫᱚ ᱚᱠᱚᱭ? ᱪᱮᱫ ᱠᱷᱟᱹᱛᱤᱨ ᱜᱮ ᱵᱟᱝ ᱱᱤᱛᱚᱜ ᱱᱩᱠᱩ ᱱᱚᱝᱠᱟᱱ ᱦᱟᱞᱚᱛ ᱨᱮ? ᱟᱞᱮ ᱨᱮᱱ ᱠᱷᱚᱵᱚᱨᱤᱭᱟᱹ ᱠᱚ ᱱᱚᱣᱟ ᱛᱚᱞᱟᱥ ᱨᱮ ᱢᱮᱱᱟᱜ ᱟᱠᱟᱫ ᱠᱚᱣᱟ᱾ ᱡᱟ ᱩᱰᱟᱹᱝ ᱵᱟᱲᱟᱭ ᱠᱟᱱᱟ, ᱱᱚᱣᱟ ᱦᱟᱹᱛᱤᱢᱟᱨᱟ ᱰᱮᱢ ᱛᱮᱭᱟᱨ ᱨᱮᱭᱟᱜ ᱛᱳᱲᱡᱳᱲ ᱫᱚ ᱟᱭᱢᱟ ᱫᱤᱱ ᱢᱟᱲᱟᱝ ᱨᱮᱜᱮ ᱮᱦᱚᱵ ᱟᱠᱟᱱᱟ᱾ ᱯᱟᱨᱚᱢᱮᱱ 1992 ᱥᱟᱞᱮ ᱨᱮ ᱰᱮᱢ ᱠᱷᱟᱹᱛᱤᱨ ᱚᱲᱟᱜ ᱫᱩᱣᱟᱹᱨ ᱡᱩᱢᱤ ᱮᱢᱟᱱ ᱨᱮᱭᱟᱜ ᱦᱤᱥᱟᱹᱵ ᱱᱤᱠᱟᱹᱥ ᱫᱚ ᱩᱱ ᱨᱮᱜᱮ ᱦᱩᱭ ᱟᱠᱟᱱᱟ᱾ ᱩᱱ ᱚᱠᱛᱮ ᱢᱤᱫ ᱥᱟᱱᱛᱟᱲ ᱮᱢᱮᱞᱮ ᱪᱮᱛᱟᱱ ᱨᱮᱜᱮ ᱱᱩᱠᱩ ᱦᱚᱲ ᱦᱚᱯᱚᱱᱟᱜ ᱥᱟᱱᱟᱢ ᱞᱮᱠᱟᱱ ᱨᱮᱸᱜᱮᱡ ᱨᱟᱵᱟᱝ ᱟᱱᱟᱴ ᱥᱚᱞᱦᱮ ᱨᱮᱭᱟᱜ ᱟᱺᱜᱤᱵᱷᱟᱨ ᱞᱟᱫᱮ ᱛᱟᱦᱮᱸ ᱠᱟᱱᱟ᱾ ᱢᱮᱱᱠᱷᱟᱱ ᱠᱩᱠᱞᱤ ᱫᱚ ᱱᱚᱰᱮ ᱜᱮ ᱨᱟᱠᱟᱵ ᱠᱟᱱᱟ, ᱟᱵᱚ ᱥᱟᱱᱛᱟᱲ ᱮᱢᱮᱞᱮ ᱛᱟᱦᱮᱸ ᱠᱟᱛᱮᱫ ᱦᱚᱸ ᱱᱤᱛᱚᱜ ᱱᱩᱠᱩ ᱱᱚᱝᱠᱟᱱ ᱦᱟᱞᱚᱛ ᱨᱮ ᱪᱮᱫᱟᱜ? ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱨᱚᱢᱮᱥ ᱥᱚᱨᱮᱱᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱜᱷᱚᱴᱚᱱᱟ ᱨᱮᱭᱟᱜ ᱮᱛᱚᱦᱚᱵ᱾ ᱪᱟᱞᱟᱣᱮᱱ 1992 ᱢᱚᱥᱤᱦᱟ ᱨᱮ ᱱᱚᱣᱟ ᱰᱮᱢ ᱤᱫᱤ ᱠᱟᱛᱮᱫ ᱥᱚᱨᱵᱷᱮ ᱠᱟᱹᱢᱤ ᱦᱩᱭ ᱞᱮᱱᱟ ᱟᱨ ᱚᱛ ᱦᱟᱥᱟ ᱠᱚ ᱡᱮᱛᱮᱭ ᱠᱤᱨᱤᱧ ᱞᱮᱫᱼᱟ᱾ ᱢᱮᱱᱠᱷᱟᱱ 4 ᱥᱟᱞ ᱜᱟᱱ ᱢᱟᱲᱟᱝ ᱨᱮ ᱰᱮᱢ ᱠᱟᱹᱢᱤ ᱠᱚ ᱮᱦᱚᱵ ᱞᱮᱫᱼᱟ᱾ ᱚᱱᱟ ᱛᱟᱭᱚᱢ ᱪᱟᱞᱟᱣᱮᱱ ᱰᱤᱥᱮᱢᱵᱚᱨ ᱵᱚᱸᱜᱟ ᱫᱚ ᱱᱩᱠᱩᱭ ᱵᱤᱥᱛᱷᱟᱯᱤᱛ ᱞᱮᱫ ᱠᱚᱣᱟ, ᱡᱟᱦᱟᱸ ᱫᱚ 17, 18, 19 ᱛᱟᱹᱨᱤᱠᱷ ᱦᱤᱞᱳᱜ᱾ ᱟᱨ ᱚᱱᱟ ᱦᱤᱞᱳᱜ ᱜᱮ ᱱᱩᱠᱩ ᱫᱚ ᱡᱳᱨ ᱡᱚᱵᱚᱨᱡᱚᱥ ᱟᱠᱚᱣᱟᱜ ᱚᱲᱟᱜ ᱠᱚ ᱰᱚᱡᱚᱨ ᱠᱟᱛᱮᱫ ᱮ ᱨᱟᱹᱯᱩᱫ ᱞᱮᱫᱟ᱾ ᱟᱨ ᱚᱱᱟ ᱤᱫᱤ ᱠᱟᱛᱮᱫ ᱜᱮ ᱟᱠᱚ ᱚᱲᱟᱜ ᱫᱩᱣᱟᱹᱨ ᱠᱚᱦᱚᱸ ᱱᱤᱛᱚᱜ ᱵᱟᱝ ᱠᱚ ᱵᱮᱱᱟᱣ ᱫᱟᱲᱮ ᱟᱠᱟᱫᱟ᱾ ᱟᱨ ᱱᱚᱣᱟ ᱰᱤᱥᱮᱢᱵᱚᱨ ᱠᱷᱚᱱ ᱱᱚᱣᱟ ᱡᱟᱱᱩᱣᱟᱨᱤ ᱟᱨ ᱛᱮᱦᱮᱧ ᱫᱷᱟᱹᱵᱤᱡ ᱟᱠᱚᱣᱟᱜ ᱥᱛᱷᱤᱛᱤ ᱫᱚ ᱟᱹᱰᱤ ᱫᱩᱠ ᱨᱮᱜᱮ ᱪᱟᱞᱟᱜ ᱠᱟᱱᱟ᱾ ଆଡ଼ିକି ଯାଅ, ସେ ଖୁଣ୍ଟ ଗୁଡ଼ା କାଢ଼ିକି ସେ କଡ଼କୁ ଆର କଡ଼କୁ ଫାଙ୍କାକୁ ଦେଇଦିଅ। ଯୋଉଟା ଭଲ ଖୁଣ୍ଟ ଗୁଡ଼ା, ଏଗୁଡ଼ା ନୁହେଁ, ସେ ଖୁଣ୍ଟ ଅଛି ଗୁଡ଼ାଏ। ଆସ ରେ, ଆସ ରେ ପିଲେ, ଆସ ରେ। ᱢᱟ ᱟᱹᱵᱤᱱᱟᱜ ᱯᱩᱨᱟᱹ ᱩᱯᱨᱩᱢ ᱞᱟᱹᱭ ᱵᱤᱱ᱾ ᱟᱹᱞᱤᱧ ᱫᱚ ᱱᱟᱜ ᱫᱩᱠᱷᱩ ᱦᱟᱸᱥᱫᱟᱜ ᱠᱟᱱᱟᱞᱤᱧ᱾ ᱟᱹᱛᱩ ᱫᱚ ᱱᱟᱜ ᱵᱤᱡᱟᱹᱲᱤ, ᱰᱮᱢ ᱵᱷᱤᱛᱤᱨ ᱨᱮ ᱵᱤᱡᱟᱹᱲᱤ ᱛᱟᱦᱮᱸ ᱠᱟᱱᱟ? ᱰᱮᱢ ᱵᱷᱤᱛᱤᱨ ᱨᱮ ᱵᱤᱡᱟᱹᱲᱤ ᱛᱟᱦᱮᱸ ᱠᱟᱱᱟ᱾ ᱟᱨ ᱱᱚᱣᱟ ᱟᱹᱛᱩ ᱫᱚ? ᱱᱚᱣᱟ ᱚᱱᱟ ᱵᱟᱹᱞᱤᱧ ᱢᱮᱱ ᱫᱟᱲᱮᱭᱟᱜ ᱠᱟᱱᱟ᱾ ᱱᱚᱣᱟ ᱱᱟᱜ ᱵᱤᱡᱟᱹᱲᱤ ᱠᱟᱱ ᱜᱮᱭᱟ ᱛᱚ, ᱠᱟᱹᱴᱤᱡ ᱥᱟᱭᱤᱰ ᱨᱮ ᱱᱚᱣᱟ ᱫᱚ ᱚᱸᱰᱮ ᱚᱰᱚᱠ ᱟᱠᱟᱱᱟᱞᱮ᱾ ᱵᱩᱨᱩ ᱟᱲᱮ ᱡᱟᱭᱜᱟ ᱜᱮ, ᱱᱚᱣᱟ ᱦᱚᱸ ᱵᱤᱡᱟᱹᱲᱤ ᱠᱟᱱ ᱜᱮᱭᱟ᱾ ᱯᱚᱧᱪᱟᱭᱮᱛ ᱫᱚ ᱱᱟᱜ ᱫᱩᱫᱷᱟᱹᱲᱤ᱾ ᱟᱨ ᱛᱷᱟᱱᱟ? ᱛᱷᱟᱱᱟ ᱛᱟᱞᱮ ᱠᱚᱨᱚᱧᱡᱤᱭᱟᱹ, ᱰᱤᱥᱴᱨᱤᱠᱴ ᱢᱚᱭᱩᱨᱵᱷᱚᱸᱡᱽ ᱜᱮ᱾ ᱯᱚᱧᱪᱟᱭᱮᱛ ᱫᱚ ᱱᱟᱜ ᱵᱚᱨᱟ ᱠᱟᱢᱲᱟ ᱛᱟᱦᱮᱸ ᱠᱟᱱᱟ᱾ ᱯᱳᱥᱴ ᱚᱯᱷᱤᱥ ᱯᱚᱧᱪᱟᱭᱮᱛ ᱛᱟᱦᱮᱸ, ᱦᱳᱭ, ᱯᱳᱥᱴ ᱚᱯᱷᱤᱥ ᱵᱚᱨᱟ ᱠᱟᱢᱲᱟ᱾ ᱯᱚᱧᱪᱟᱭᱮᱛ ᱛᱟᱦᱮᱸ ᱠᱟᱱᱟ, ᱫᱩᱫᱷᱟᱹᱲᱤ ᱛᱟᱦᱮᱸ ᱠᱟᱱᱟ᱾ ᱪᱮᱫ ᱯᱮ ᱠᱷᱚᱡᱚᱜ ᱠᱟᱱᱟ ᱟᱯᱮ? ᱟᱞᱮ ᱞᱮ ᱠᱷᱚᱡᱚᱜ ᱠᱟᱱᱟ ᱦᱩᱱᱟᱹᱝ ᱡᱚᱢᱤ ᱵᱚᱫᱚᱞ ᱛᱮ ᱡᱚᱢᱤ, ᱦᱟᱥᱟ ᱜᱮ ᱮᱢᱟ ᱞᱮᱠᱷᱟᱱ ᱫᱚ ᱟᱞᱮ ᱟᱸᱥ ᱛᱟᱞᱮ᱾ 5 ᱰᱤᱥᱢᱤᱞ ᱡᱟᱦᱟᱸ ᱡᱟᱭᱜᱟ ᱮᱢᱟ ᱞᱮ ᱠᱟᱱᱟ, ᱚᱱᱟ ᱫᱚ ᱵᱟᱞᱮ ᱠᱩᱥᱤᱭᱟᱜ ᱠᱟᱱᱟ᱾ ᱟᱞᱮ ᱫᱚ ᱪᱟᱥ ᱡᱟᱭᱜᱟ ᱟᱞᱮ ᱫᱚᱨᱠᱟᱨ᱾ ᱪᱟᱥ ᱡᱟᱭᱜᱟ ᱟᱞᱮ ᱫᱚᱨᱠᱟᱨ, ᱟᱨ ᱨᱟᱥᱛᱟ ᱦᱚᱸ ᱟᱞᱮ ᱫᱚᱨᱠᱟᱨ, ᱥᱠᱩᱞ, ᱠᱩᱸᱣᱟᱹ, ᱯᱩᱠᱷᱨᱤ, ᱴᱤᱭᱩᱵᱽᱣᱮᱞ ᱡᱚᱛᱚ ᱟᱞᱮ ᱫᱚᱨᱠᱟᱨ ᱦᱩᱱᱟᱹᱝ᱾ ᱟᱨ ᱦᱟᱥᱟ ᱡᱩᱫᱤ ᱵᱟᱭ ᱮᱢᱚᱜᱼᱟ, ᱮᱱᱠᱷᱟᱱ ᱟᱞᱮ ᱫᱚ ᱥᱚᱨᱠᱟᱨ ᱥᱟᱞᱟᱜ ᱵᱤᱨᱳᱫᱷ ᱞᱮ, ᱵᱤᱨᱳᱫᱷᱮᱭᱟ ᱞᱮ᱾ ᱛᱮᱦᱮᱧ ᱠᱷᱚᱱ ᱟᱞᱮ ᱱᱚᱜᱼᱚᱭ 2-3 ᱢᱟᱥ ᱦᱩᱭᱮᱱ ᱜᱮᱭᱟ ᱚᱰᱚᱠ ᱟᱠᱟᱱᱟᱞᱮ, ᱢᱤᱢᱤᱫᱴᱟᱝ ᱦᱚᱲ ᱫᱚ ᱚᱲᱟᱜ ᱦᱚᱸ ᱵᱟᱠᱚ ᱵᱮᱱᱟᱣ ᱟᱠᱟᱫ ᱜᱮᱭᱟᱞᱮ᱾ ᱰᱟᱝᱨᱤ ᱢᱮᱨᱚᱢ ᱡᱚᱛᱚ ᱵᱟᱦᱨᱮ ᱠᱚᱨᱮ ᱛᱟᱞᱮ ᱢᱮᱱᱟᱜ ᱟᱠᱟᱫ ᱠᱚᱜᱮᱭᱟ᱾ ᱟᱨ ᱦᱩᱲᱩ ᱪᱟᱣᱞᱮ ᱠᱚᱦᱚᱸ ᱚᱱᱠᱟ ᱰᱚᱡᱚᱨ ᱠᱮᱜᱼᱟᱭ, ᱫᱷᱚᱢᱚᱠ ᱮᱢᱟᱫ ᱞᱮᱭᱟ, ᱯᱮᱭᱟ ᱯᱩᱱᱭᱟᱹ ᱜᱟᱹᱰᱤ ᱛᱮ ᱯᱷᱳᱨᱥ ᱠᱚ ᱦᱮᱡ ᱮᱱᱟ, ᱯᱩᱞᱤᱥ ᱠᱚ ᱦᱮᱡ ᱮᱱᱟ᱾ ᱟᱨ ᱛᱟᱨᱯᱚᱨᱮ ᱫᱷᱚᱢᱚᱠ ᱠᱚ ᱮᱢᱟᱫ ᱞᱮᱭᱟ, ᱵᱟᱞᱮ ᱨᱟᱹᱯᱩᱫᱮᱜᱼᱟ ᱚᱲᱟᱜ ᱦᱩᱱᱟᱹᱝ, ᱡᱚᱵᱚᱨᱡᱚᱥᱛ ᱠᱚ ᱨᱟᱹᱯᱩᱫ ᱠᱮᱜᱼᱟ᱾ ᱰᱚᱡᱚᱨ ᱯᱮᱭᱟ ᱯᱩᱱᱭᱟᱹ ᱞᱟᱜᱟᱣ ᱮᱱᱟ, ᱢᱤᱢᱤᱫᱴᱟᱝ ᱦᱚᱲ ᱫᱚ ᱦᱩᱲᱩ ᱦᱚᱸ ᱵᱟᱞᱮ ᱚᱰᱚᱠ ᱫᱟᱲᱮᱭᱟᱫᱟ᱾ ᱚᱱᱠᱟᱛᱮ ᱵᱚᱨᱚ ᱛᱟᱭᱚᱢ ᱫᱚ ᱟᱨᱦᱚᱸ ᱜᱚᱲᱚ ᱥᱚᱯᱚᱦᱚᱫ, ᱟᱞᱮ ᱟᱞᱮ ᱜᱮᱞᱮ ᱜᱚᱲᱚ ᱥᱚᱯᱚᱦᱚᱫ ᱮᱱ ᱤᱫᱤ ᱠᱟᱛᱮ ᱢᱤᱢᱤᱫᱴᱟᱝ ᱚᱲᱟᱜ ᱫᱚ ᱡᱟᱦᱳ ᱡᱚᱛᱚ ᱦᱚᱲ ᱛᱮᱞᱮ ᱠᱩᱨᱩᱢᱩᱴᱩ ᱜᱚᱫ ᱠᱮᱫ ᱛᱮ ᱡᱚᱛᱚ ᱡᱤᱱᱤᱥ ᱞᱮ ᱚᱰᱚᱠ ᱵᱟᱲᱟ ᱜᱚᱫ ᱠᱮᱜᱼᱟ᱾ ᱢᱤᱫᱴᱟᱝ ᱦᱚᱲ ᱫᱚ ᱵᱟᱠᱚ ᱫᱟᱲᱮᱭᱟᱫ ᱛᱮ ᱚᱱᱠᱟ ᱡᱚᱛᱚᱭ ᱦᱤᱨᱤᱡ ᱯᱟᱹᱥᱤᱨ ᱠᱮᱜᱼᱟ᱾ ᱟᱨ ᱱᱤᱛᱚᱝ ᱟᱹᱞᱤᱧ ᱱᱤᱱᱟᱹᱜ ᱞᱤᱧ ᱢᱮᱱᱮᱫᱼᱟ, ᱟᱞᱮᱭᱟᱜ ᱫᱤᱥᱚᱢ ᱠᱷᱚᱱ ᱢᱟ, ᱰᱮᱢ ᱵᱷᱤᱛᱟᱹᱨ ᱠᱷᱚᱱ ᱢᱟ ᱟᱞᱮ ᱱᱤᱡᱮ ᱛᱮᱜᱮ ᱞᱮ ᱚᱰᱚᱠ ᱟᱠᱟᱱᱟ᱾ ᱟᱫᱚ ᱥᱚᱨᱠᱟᱨ ᱡᱩᱫᱤ 5 ᱰᱤᱥᱢᱤᱞ ᱡᱟᱭᱜᱟ ᱵᱟᱝᱟᱜ ᱠᱟᱱ ᱜᱮᱭᱟᱞᱮ, ᱟᱞᱮ ᱦᱟᱥᱟ ᱵᱚᱞᱛᱮ 2.5 ᱮᱠᱚᱨ ᱠᱤᱝᱵᱟ 3 ᱮᱠᱚᱨ ᱡᱟᱭᱜᱟ ᱡᱩᱫᱤ ᱮᱢᱟ ᱞᱮᱭᱟᱭ ᱯᱚᱨᱤᱵᱟᱨ ᱯᱤᱪᱷᱤ, ᱛᱟᱨᱯᱚᱨᱮ ᱨᱟᱥᱛᱟ ᱠᱚᱦᱚᱸ ᱡᱚᱛᱚ ᱮᱢᱟ ᱞᱮᱭᱟ ᱡᱩᱫᱤ, ᱮᱱᱠᱷᱟᱱ ᱫᱚ ᱟᱞᱮ ᱞᱮ ᱨᱟᱹᱡᱤᱜᱼᱟ᱾ ᱟᱨ ᱡᱩᱫᱤ ᱱᱚᱣᱟ ᱠᱟᱛᱷᱟ ᱡᱩᱫᱤ ᱥᱚᱨᱠᱟᱨ ᱵᱟᱭ ᱜᱚᱲᱦᱚᱱᱟ, ᱮᱱᱠᱷᱟᱱ ᱫᱚ ᱥᱚᱨᱠᱟᱨ ᱥᱟᱞᱟᱜ ᱵᱤᱨᱳᱫᱷ ᱦᱩᱭᱩᱜ ᱜᱮᱭᱟ, ᱞᱟᱹᱲᱦᱟᱹᱭ ᱦᱩᱭᱩᱜ ᱜᱮᱭᱟ, ᱛᱩᱯᱩᱧ ᱦᱩᱭᱩᱜ ᱜᱮᱭᱟ, ᱢᱟᱯᱟᱜ ᱦᱩᱭᱩᱜᱼᱟ, ᱜᱚᱯᱚᱡ ᱦᱩᱭᱩᱜ ᱜᱮᱭᱟ᱾ ᱟᱹᱞᱤᱧᱟᱜ ᱢᱮᱱ ᱫᱚ ᱤᱱᱟᱹᱜ ᱞᱤᱧ ᱢᱮᱱᱮᱫᱼᱟ᱾ ᱦᱳᱭ᱾ ᱟᱹᱞᱤᱧᱟᱜ ᱧᱩᱛᱩᱢ ᱫᱚ ᱵᱟᱹᱵᱩ ᱱᱟᱭᱠᱟ᱾ ᱚᱠᱟ ᱨᱮᱯᱮ ᱛᱟᱦᱮᱸ ᱞᱮᱱᱟ ᱢᱟᱲᱟᱝ? ᱢᱟᱲᱟᱝ ᱟᱱᱟᱰᱤ ᱨᱮᱜᱮ᱾ ᱟᱫᱚ ᱱᱚᱰᱮ ᱫᱚ ᱪᱮᱫ ᱯᱮ ᱩᱪᱟᱹᱲ ᱦᱮᱡ ᱮᱱᱟ? ᱟᱫᱚ ᱞᱮ ᱞᱟᱜᱟ ᱠᱮᱫ ᱞᱮᱫᱚ, ᱟᱫᱚ ᱵᱟᱞᱮ ᱩᱪᱟᱹᱲᱚᱜᱼᱟ᱾ ᱚᱠᱟ ᱪᱮᱫ ᱞᱮᱠᱟ ᱠᱚ ᱞᱟᱜᱟ ᱠᱮᱫ ᱯᱮᱭᱟ? ᱪᱮᱫ ᱞᱮᱠᱟ ᱠᱚ ᱞᱟᱜᱟ ᱠᱮᱫ ᱞᱮᱭᱟ, ᱚᱱᱮ ᱚᱲᱟᱜ ᱠᱚᱠᱚ ᱰᱷᱟᱠᱟ ᱨᱟᱹᱯᱩᱫ ᱠᱮᱜᱼᱟ᱾ ᱤᱧ ᱢᱟᱧ ᱩᱠᱩ ᱟᱠᱟᱱᱟ, ᱵᱚᱛᱚᱨ ᱛᱮ ᱵᱟᱹᱧ ᱧᱮᱧᱮᱞ ᱠᱟᱱᱟ, ᱧᱮᱞ ᱦᱚᱸ ᱟᱞᱚᱢ ᱥᱚᱫᱚᱨᱚᱜᱼᱟ ᱠᱚ ᱢᱤᱛᱟᱹᱧ ᱠᱟᱱᱟ᱾ ᱢᱮᱱᱮᱫᱼᱟ ᱠᱚ, ᱱᱚᱝᱠᱟᱱ ᱠᱚᱫᱚ ᱵᱟᱠᱚ ᱤᱫᱤ ᱠᱚᱣᱟ, ᱪᱤᱠᱟᱹ ᱪᱮᱫ ᱞᱮᱠᱟ ᱠᱚ ᱪᱮᱫ ᱵᱚᱨᱚ ᱦᱚᱪᱚ ᱠᱤᱫᱤᱧᱟ ᱠᱚ, ᱩᱠᱩ ᱟᱠᱟᱱᱟᱹᱧ ᱤᱧ ᱫᱚ᱾ ᱟᱫᱚ ᱰᱷᱟᱠᱟ ᱨᱟᱹᱯᱩᱫ ᱠᱮᱜᱼᱟ ᱠᱚ, ᱦᱮᱡ ᱠᱟᱛᱮᱧ ᱧᱮᱞᱮᱜᱼᱟ, ᱨᱟᱜ ᱵᱟᱲᱟᱭᱮᱫ ᱟᱹᱧ ᱛᱟᱭᱚᱢ ᱫᱚ᱾ ᱟᱫᱚ ᱤᱧ ᱫᱚ ᱯᱩᱱᱭᱟᱹ ᱦᱚᱯᱚᱱ ᱨᱮ ᱵᱟᱨᱭᱟ ᱠᱤᱱ ᱵᱚᱸᱜᱟᱭᱮᱱᱟ, ᱵᱟᱨᱭᱟ ᱢᱮᱱᱟᱜ ᱠᱤᱱᱟ᱾ ᱩᱱᱠᱤᱱᱟᱜ ᱠᱚᱞᱮ ᱨᱮᱜᱮ ᱤᱧ ᱫᱚ ᱢᱤᱱᱟᱹᱧᱟ᱾ ᱦᱳᱭ᱾ ᱟᱫᱚ ᱟᱨ ᱱᱚᱰᱮ ᱪᱮᱫ ᱞᱮᱠᱟ ᱢᱮᱱᱟᱜ ᱞᱮᱭᱟ? ᱤᱥᱤᱱ ᱵᱟᱥᱟᱝ ᱠᱚ ᱚᱱᱮ ᱚᱱᱠᱟ ᱞᱮ ᱪᱮᱨᱮᱡ ᱪᱩᱨᱩᱡ ᱞᱮ ᱤᱥᱤᱱ ᱵᱟᱥᱟᱝ ᱡᱚᱝ ᱠᱟᱱᱟ᱾ ᱟᱨ ᱱᱤᱛᱚᱜ ᱚᱲᱟᱜ ᱫᱩᱣᱟᱹᱨ ᱠᱚᱢᱟ ᱱᱚᱜᱼᱚᱭ ᱦᱟᱸᱰᱮ ᱦᱚᱸᱠᱚ ᱨᱟᱹᱯᱩᱫ ᱟᱠᱟᱫ ᱫᱚ, ᱚᱱᱟ ᱠᱚᱫᱚ ᱵᱟᱞᱮ ᱟᱹᱜᱩ ᱫᱟᱲᱮᱭᱟᱫᱼᱟ᱾ ᱟᱫᱚ ᱚᱱᱮ ᱰᱷᱟᱠᱟ ᱛᱮᱠᱚ ᱨᱟᱹᱯᱩᱫ ᱠᱮᱫ ᱫᱚ, ᱚᱱᱟ ᱫᱚ ᱛᱟᱭᱚᱢ ᱛᱮᱞᱮ ᱞᱟ ᱵᱟᱲᱟ ᱠᱟᱛᱮᱫ ᱦᱟᱱᱮ ᱦᱟᱱᱟ ᱠᱚᱨᱮ ᱞᱮ ᱫᱩᱲᱩᱵ ᱵᱟᱲᱟ ᱟᱠᱟᱫᱼᱟ, ᱜᱤᱰᱤ ᱵᱟᱲᱟ ᱟᱠᱟᱫ ᱞᱮ᱾ ᱟᱨ ᱟᱞᱮ ᱢᱟ ᱨᱮᱸᱜᱮᱡ ᱦᱚᱲ ᱠᱟᱱᱟᱞᱮ᱾ ᱪᱮᱫ ᱠᱚᱯᱮ ᱡᱚᱢ ᱵᱟᱲᱟᱭᱮᱫᱼᱟ ᱱᱤᱛᱚᱜ? ᱟᱫᱚ ᱩᱱᱤ ᱢᱤᱥᱛᱨᱤ ᱠᱟᱹᱢᱤ ᱠᱟᱱᱟᱭ ᱛᱟᱞᱮ ᱠᱚᱲᱟ, ᱩᱱᱤ ᱦᱚᱯᱚᱱᱤᱡ᱾ ᱩᱱᱤ ᱠᱟᱹᱢᱤ ᱠᱟᱱᱟᱭ, ᱡᱟᱦᱟᱸ ᱛᱤᱥ ᱨᱮ ᱟᱹᱜᱩ ᱵᱟᱲᱟ ᱟᱞᱮ ᱠᱟᱱᱟᱭ, ᱤᱱᱟᱹ ᱠᱚᱞᱮ ᱡᱚᱢᱟ᱾ ᱱᱚᱣᱟ ᱰᱮᱢ ᱨᱮᱭᱟᱜ ᱠᱟᱛᱷᱟ᱾ ᱦᱳᱭ᱾ ᱰᱮᱢ ᱫᱚᱞᱤᱧ ᱵᱟᱲᱟᱭᱟ, ᱥᱮᱫᱟᱭ ᱠᱷᱚᱱ ᱜᱮ ᱟᱞᱮ ᱟᱹᱰᱤ ᱰᱟᱺᱜᱩᱣᱟᱹ ᱠᱷᱚᱱ ᱱᱚᱜᱼᱚᱭ ᱵᱚᱞᱚ ᱠᱟᱹᱱᱟᱹᱧ ᱱᱚᱰᱮ᱾ ᱤᱧ ᱵᱚᱞᱚ ᱛᱟᱨᱟ ᱠᱷᱚᱱ ᱥᱚᱛᱚ ᱠᱟᱛᱷᱟᱧ ᱟᱸᱡᱚᱢ ᱟᱠᱟᱫᱼᱟ᱾ ᱟᱫᱚ ᱩᱱᱫᱤᱱ ᱢᱟ ᱵᱟᱝ ᱦᱩᱭ ᱞᱮᱱ᱾ ᱩᱱᱠᱤᱱ ᱠᱚ ᱡᱮᱛᱮ ᱠᱚᱞᱮ ᱵᱟᱯᱞᱟ ᱵᱟᱲᱟ ᱠᱮᱫ ᱠᱚᱣᱟᱞᱮ, ᱱᱚᱜᱼᱚᱭ ᱩᱱᱠᱩ ᱜᱚᱡ ᱠᱚᱫᱚ ᱠᱚ ᱜᱚᱡ ᱮᱱᱟ, ᱢᱮᱱ ᱠᱟᱜ ᱢᱮ᱾ ᱟᱨ ᱵᱮᱥ ᱠᱚᱫᱚ ᱵᱮᱥ ᱜᱮ ᱱᱚᱜᱼᱚᱭ ᱢᱮᱱᱟᱜ ᱞᱮᱭᱟ᱾ ᱟᱨ ᱜᱤᱫᱽᱨᱟᱹ ᱛᱤᱧ ᱵᱟᱨᱭᱟ ᱫᱚᱠᱤᱱ ᱵᱚᱸᱜᱟᱭᱮᱱᱟ ᱟᱨ ᱵᱟᱨ ᱦᱚᱲ ᱢᱮᱱᱟᱜ ᱠᱤᱱᱟ᱾ ᱢᱤᱫᱴᱟᱝ ᱫᱚ ᱦᱟᱱᱮ ᱚᱠᱟ ᱪᱟᱞᱟᱣ ᱟᱠᱟᱱᱟ ᱱᱟᱛᱮ ᱯᱮᱲᱟ ᱚᱲᱟᱜ ᱨᱮ᱾ ᱩᱱᱤ ᱫᱚ᱾ ᱟᱹᱞᱤᱧ ᱫᱚ ᱥᱟᱱᱛᱟᱲ ᱛᱮ ᱠᱟᱞᱤᱧ ᱮᱛᱚᱭᱟ᱾ ᱪᱤᱱᱟ ᱠᱚᱞᱤᱧ ᱠᱟᱡᱤᱭᱟ᱾ ᱚᱠᱚᱱᱟ ᱥᱟᱠᱟᱢ ᱫᱚᱯᱮ ᱟᱹᱜᱩ ᱠᱮᱫᱟ? ᱥᱟᱠᱟᱢ ᱵᱩᱨᱩᱭ ᱛᱮᱞᱮ ᱟᱹᱜᱩᱭ ᱛᱮᱱᱮ᱾ ᱛᱤᱱᱟᱹᱜ ᱞᱟᱹᱜᱤᱫ? ᱢᱟᱱᱮ, ᱱᱮᱱᱟ ᱫᱚᱯᱮ ᱟᱹᱠᱷᱨᱤᱧᱮᱫ ᱛᱟᱦᱮᱱᱟ? ᱤᱱᱟᱹ ᱫᱚᱞᱮ ᱟᱹᱠᱷᱨᱤᱧᱮᱫ ᱛᱟᱦᱮᱱᱟ, ᱟᱹᱠᱷᱨᱤᱧ ᱠᱮᱫ ᱤᱱᱟᱹ ᱛᱮᱜᱮ ᱪᱟᱣᱞᱮ ᱠᱚᱞᱮ ᱠᱤᱨᱤᱧᱮᱫ ᱛᱟᱦᱮᱱᱟ, ᱟᱹᱥᱩᱞᱮᱱ ᱛᱟᱦᱮᱱᱟ, ᱞᱟᱹᱜᱤᱫ ᱩᱥᱛᱟᱹᱭ ᱠᱚᱞᱮ ᱠᱤᱨᱤᱧ ᱛᱟᱦᱮᱱᱟ, ᱮᱱᱫᱚ ᱪᱤᱱᱟ ᱞᱮ ᱪᱤᱠᱟᱹᱭᱮᱱ ᱛᱟᱦᱮᱱᱟ? ᱚᱱᱟ ᱫᱚ ᱰᱮᱢ ᱛᱮ ᱰᱮᱢ ᱟᱨ ᱞᱮ ᱛᱟᱦᱮᱱᱟ, ᱤᱱᱠᱟ ᱵᱩᱨᱩᱭ ᱛᱮ ᱥᱟᱠᱟᱢ ᱠᱚᱞᱮ ᱟᱹᱜᱩ ᱠᱮᱫ ᱛᱮᱞᱮ ᱵᱟᱭ ᱛᱮᱞᱮ ᱟᱹᱠᱷᱨᱤᱧᱮᱫ ᱛᱟᱦᱮᱱᱟ᱾ ᱦᱚᱸ, ᱢᱟᱱᱮ, ᱟᱫᱚ ᱛᱤᱱᱟᱹᱜ ᱠᱚᱯᱮ ᱟᱹᱜᱩᱭ ᱛᱟᱦᱮᱱᱟ ᱵᱩᱨᱩᱭ ᱛᱮ? ᱵᱩᱨᱩᱭ ᱛᱮ ᱥᱟᱦᱟᱱ ᱠᱚᱞᱮ ᱟᱹᱜᱩᱭ ᱛᱟᱦᱮᱱᱟ, ᱥᱟᱦᱟᱱ ᱠᱚᱞᱮ ᱟᱹᱜᱩ ᱠᱮᱫ ᱛᱮ ᱤᱱᱟᱹ ᱠᱚᱞᱮ ᱟᱹᱠᱷᱨᱤᱧᱮᱫ ᱛᱟᱦᱮᱱᱟ᱾ ᱤᱱᱟᱹᱛᱮ ᱫᱚᱞᱮ ᱟᱹᱥᱩᱞᱮᱱ ᱛᱟᱦᱮᱱᱟ, ᱟᱫᱚ ᱪᱤᱠᱟᱹᱱ ᱮᱱᱛᱮ ᱢᱤᱱᱟᱹᱧ ᱜᱮ᱾ ᱚᱛᱮ ᱦᱟᱥᱟ ᱠᱚᱫᱚ? ᱚᱛᱮ ᱦᱟᱥᱟ ᱠᱚᱫᱚ ᱱᱤᱭᱟᱹ ᱫᱟᱜ ᱦᱟᱥᱟ ᱵᱤ ᱛᱟᱞᱟ ᱪᱟᱵᱟ ᱠᱮᱫᱟ ᱫᱚ᱾ ᱪᱟᱥᱵᱟᱥ ᱫᱚ ᱠᱟᱯᱮ ᱪᱟᱥᱵᱟᱥ ᱠᱟᱱᱟ? ᱱᱮ ᱠᱟᱞᱚᱢ ᱜᱮᱞᱮ ᱪᱟᱥ ᱞᱮᱫᱟ, ᱢᱤᱱᱟᱹᱧ ᱜᱮ ᱱᱮ ᱛᱤᱱ ᱯᱟ ᱛᱟᱨᱟ ᱫᱚ ᱜᱟᱲᱟ ᱥᱩᱨ ᱯᱮ ᱠᱚᱫᱚ ᱛᱚᱯᱟ ᱠᱮᱫᱟ, ᱟᱨ ᱪᱮᱛᱟᱱ ᱯᱟ ᱠᱚᱜᱮ ᱛᱟᱭ ᱠᱤᱱᱟ, ᱚᱱᱟ ᱠᱚᱜᱮᱞᱮ ᱩᱴᱟᱹᱣ ᱵᱟ ᱠᱮᱫᱟ᱾ ᱮᱱᱫᱚ ᱦᱚᱱ ᱠᱚᱫᱚ ᱪᱮᱫ ᱞᱮᱠᱟ ᱛᱮᱯᱮ ᱯᱟᱲᱟᱣ ᱟᱹᱥᱩᱞ ᱠᱚᱣᱟ? ᱩᱱᱠᱩ ᱫᱚ ᱪᱮᱫ ᱞᱮᱠᱟ ᱞᱮ ᱯᱟᱲᱟᱣ ᱟᱹᱥᱩᱞ ᱠᱚᱣᱟ? ᱱᱮ ᱞᱮᱠᱟ ᱱᱤᱝᱠᱟ ᱵᱟᱡᱟᱨ ᱯᱟ ᱠᱚᱞᱮ ᱥᱮᱱᱚᱜᱼᱟ, ᱤᱱᱯᱟ ᱠᱚ ᱛᱮᱞᱮ ᱱᱟᱞᱟ ᱟᱹᱜᱩᱭᱮ, ᱱᱤᱝᱠᱟ ᱥᱟᱠᱟᱢ ᱠᱚᱜᱮᱞᱮ ᱦᱮᱡ ᱵᱟᱲᱟᱭᱟ ᱫᱚ᱾ ᱠᱚᱱ ᱯᱟ ᱛᱮᱞᱮ ᱱᱟᱢ ᱟᱹᱜᱩᱭ ᱛᱮᱞᱮ ᱯᱟᱲᱟᱣ ᱠᱚᱣᱟ ᱮᱱᱛᱮ ᱢᱟ᱾ ᱚᱲᱟᱜ ᱢᱟᱥᱮ ᱟᱹᱵᱤᱱᱟᱜ ᱧᱩᱛᱩᱢ? ᱚᱠᱚᱭ ᱟᱹᱞᱤᱧ? ᱥᱟᱱᱛᱟᱲ ᱛᱮ ᱱᱟᱜ ᱜᱟᱱᱚᱜᱼᱟ᱾ ᱟᱹᱞᱤᱧ ᱫᱚ ᱚᱱᱮ ᱵᱤᱡᱟᱹᱲᱤ᱾ ᱦᱚᱸ᱾ ᱵᱤᱡᱟᱹᱲᱤ ᱱᱚᱛᱮ ᱯᱟᱨᱟᱵᱽ ᱠᱚᱞᱮ ᱱᱮᱭᱟᱣ ᱵᱟᱲᱟᱭ ᱠᱷᱟᱱ ᱱᱚᱛᱮ ᱦᱮᱡ ᱟᱠᱟᱱ ᱵᱟᱨᱮᱱ ᱛᱟᱠᱚ ᱚᱲᱟᱜ ᱨᱮ᱾ ᱟᱠᱚ ᱠᱚ ᱫᱮᱞᱟ ᱥᱟᱠᱟᱢ ᱦᱮᱡ ᱟᱹᱜᱩ ᱠᱚ ᱚᱱᱠᱟᱧ ᱠᱟᱱᱟ᱾ ᱚᱲᱟᱜ ᱫᱩᱣᱟᱹᱨ ᱠᱚᱫᱚ ᱠᱚ ᱨᱟᱹᱯᱩᱫ ᱠᱮᱫ ᱫᱚ ᱛᱟᱯᱮ? ᱨᱟᱹᱯᱩᱫ ᱚᱲᱟᱜ ᱫᱩᱣᱟᱹᱨ ᱠᱚ ᱨᱟᱹᱯᱩᱫ ᱟᱠᱟᱫ ᱜᱮ ᱛᱟᱞᱮ᱾ ᱟᱞᱮ ᱢᱟ ᱯᱟᱞᱮ ᱵᱟᱞᱮ ᱧᱟᱢ ᱞᱮᱫ ᱫᱚ᱾ ᱦᱮᱸ? ᱟᱯᱮᱭᱟᱜ ᱴᱚᱞᱟ ᱦᱚᱸ ᱵᱟᱞᱮ ᱧᱟᱢ ᱞᱮᱫ ᱫᱚ᱾ ᱟᱫᱚ ᱦᱟᱱᱮ ᱵᱩᱨᱩ ᱟᱞᱮ ᱞᱮᱠᱟ, ᱱᱩᱠᱩ ᱞᱮᱠᱟ ᱵᱩᱨᱩ ᱥᱩᱨ ᱞᱮ ᱚᱲᱟᱜ ᱠᱟᱜᱼᱟ᱾ ᱦᱟᱱᱮ ᱵᱤᱡᱟᱹᱲᱤ ᱦᱚᱸ᱾ ᱟᱫᱚ ᱚᱠᱟ ᱥᱮᱫ ᱯᱮ ᱦᱮᱡ ᱮᱱᱟ? ᱟᱫᱚ ᱟᱹᱥᱩᱞ ᱫᱚ ᱪᱮᱫ ᱛᱮᱯᱮ ᱟᱹᱥᱩᱞᱚᱜ ᱠᱟᱱᱟ? ᱪᱮᱫ ᱛᱮ? ᱥᱟᱠᱟᱢ ᱠᱚ ᱟᱹᱠᱷᱨᱤᱧ ᱠᱟᱛᱮ᱾ ᱥᱟᱠᱟᱢ ᱟᱹᱠᱷᱨᱤᱧ ᱠᱟᱛᱮ ᱠᱚ᱾ ᱫᱩᱠ ᱫᱚ ᱵᱟᱯᱮ ᱵᱩᱡᱷᱟᱹᱣ ᱞᱮᱫᱟ ᱚᱲᱟᱜ ᱠᱚ ᱛᱟᱠᱚ ᱨᱟᱹᱯᱩᱫ ᱠᱚ? ᱫᱩᱠ ᱞᱮ ᱵᱩᱡᱷᱟᱹᱣ ᱨᱮᱦᱚᱸ ᱪᱮᱫ ᱞᱮ ᱪᱤᱠᱟᱹᱭᱟ ᱱᱤᱛᱚᱜ ᱫᱚ? ᱵᱤᱨᱳᱫᱷ ᱫᱚ ᱵᱟᱯᱮ ᱵᱤᱨᱳᱫᱷ ᱞᱮᱫ ᱠᱚᱣᱟ? ᱵᱟᱞᱮ ᱵᱤᱨᱳᱫᱷ, ᱵᱟᱞᱮ ᱫᱟᱲᱮ ᱞᱮᱱ ᱫᱟᱲᱮ ᱦᱚᱸ, ᱫᱟᱲᱮ ᱞᱮ ᱥᱮᱫ ᱫᱚᱞᱮ᱾ ᱵᱤᱰᱟᱹᱣ ᱞᱮᱫ ᱜᱮᱭᱟ ᱯᱮ? ᱦᱮᱸ᱾ ᱩᱱᱟᱹᱜ ᱞᱮ ᱨᱟᱹᱞᱤ ᱠᱮᱫ, ᱵᱟᱞᱮ ᱫᱟᱲᱮ ᱞᱮᱱᱟ, ᱪᱮᱫ ᱞᱮ ᱪᱤᱠᱟᱹᱭᱟ ᱱᱤᱛᱚᱜ ᱫᱚ? ᱦᱮᱸ᱾ ᱧᱤᱫᱟᱹ ᱥᱤᱧ ᱤᱭᱟᱹ ᱨᱟᱹᱞᱤ ᱨᱮᱦᱚᱸ ᱵᱟᱞᱮ ᱫᱟᱲᱮ ᱞᱮᱱᱟ᱾ ᱚᱲᱟᱜ ᱨᱟᱹᱯᱩᱫ ᱮᱱᱟ, ᱛᱚᱵᱮ ᱵᱮᱱᱟᱣ ᱨᱩᱣᱟᱹᱲ ᱟᱠᱟᱫ ᱯᱮ ᱪᱮ ᱵᱟᱝ ᱚᱲᱟᱜ ᱫᱚ? ᱟᱹᱣᱨᱤ ᱞᱮ ᱵᱮᱱᱟᱣᱟ᱾ ᱚᱠᱚᱭ ᱚᱲᱟᱜ ᱨᱮ ᱢᱮᱱᱟᱜ ᱯᱮᱭᱟ? ᱟᱫᱚ ᱚᱱᱮ ᱟᱞᱮ ᱢᱟᱲᱟᱝ ᱠᱚᱞᱮ ᱤᱫᱤ ᱟᱠᱟᱫ, ᱚᱱᱟ ᱨᱮ ᱚᱸᱰᱮ ᱢᱮᱱᱟᱜ ᱞᱮᱭᱟ᱾ ᱚᱱᱟ ᱡᱷᱟᱹᱯᱲᱤ ᱞᱮᱠᱟᱞᱮ ᱵᱮᱱᱟᱣ ᱞᱮᱫ ᱢᱟᱲᱟᱝ, ᱚᱱᱟ ᱠᱚᱨᱮ ᱢᱮᱱᱟᱜ ᱞᱮᱭᱟ᱾ ᱦᱮᱸ᱾ ᱡᱚᱛᱚ ᱜᱮ ᱚᱱᱠᱟ ᱜᱮ ᱢᱮᱱᱟᱜ ᱞᱮᱭᱟ᱾ ᱠᱳᱨᱳᱱᱟ ᱟᱡᱟᱨ ᱠᱷᱟᱹᱛᱤᱨ ᱛᱮ ᱛᱤᱱᱟᱹᱜ ᱢᱟᱹᱱᱢᱤ ᱟᱵᱚᱣᱟᱜ ᱫᱷᱩᱲᱤ ᱫᱷᱟᱹᱨᱛᱤ ᱠᱷᱚᱱ ᱠᱚ ᱥᱟᱦᱟᱭᱮᱱᱟ, ᱚᱱᱟ ᱫᱚ ᱞᱮᱠᱷᱟ ᱛᱮᱦᱚᱸ ᱵᱟᱝ ᱵᱚᱱ ᱢᱩᱪᱟᱹᱫ ᱫᱟᱲᱮ ᱠᱮᱭᱟ᱾ ᱫᱩᱠ ᱨᱮᱭᱟᱜ ᱠᱟᱛᱷᱟ ᱫᱚ ᱱᱚᱣᱟ ᱜᱮ, ᱵᱤᱨᱵᱷᱩᱢ ᱡᱮᱞᱟ ᱨᱮᱭᱟᱜ ᱵᱟᱛᱤᱠᱟ ᱚᱧᱪᱚᱞ ᱠᱟᱱᱯᱩᱨ ᱟᱛᱳ ᱨᱮᱱ ᱢᱟᱱᱚᱛᱟᱱ ᱥᱩᱱᱤᱞ ᱴᱩᱰᱩ ᱜᱚᱢᱠᱮ ᱦᱚᱸ ᱠᱳᱨᱳᱱᱟ ᱟᱡᱟᱨ ᱠᱷᱟᱹᱛᱤᱨ ᱛᱮᱭ ᱥᱟᱦᱟ ᱥᱟᱺᱜᱤᱧ ᱮᱱᱟ ᱱᱚᱣᱟ ᱫᱷᱩᱲᱤ ᱫᱷᱟᱹᱨᱛᱤ ᱠᱷᱚᱱ᱾ 2021 ᱥᱟᱞᱮ ᱨᱮ ᱤᱞᱟᱢᱵᱟᱡᱟᱨ ᱵᱞᱚᱠ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱯᱚᱫᱽ ᱨᱮᱭ ᱵᱟᱦᱟᱞ ᱞᱮᱱᱟ᱾ ᱥᱟᱶᱛᱮ ᱟᱹᱰᱤ ᱫᱤᱱ ᱠᱷᱚᱱ ᱵᱤᱨᱵᱷᱩᱢ ᱡᱮᱞᱟ ᱨᱮᱱᱟᱜ ᱮᱥᱥᱤ ᱥᱮᱞ ᱨᱮᱱ ᱥᱚᱵᱷᱟᱯᱚᱛᱤ ᱦᱚᱸᱭ ᱛᱟᱦᱮᱸ ᱠᱟᱱᱟ ᱟᱨ ᱥᱟᱶᱛᱟ ᱥᱩᱥᱟᱹᱨᱤᱭᱟᱹ ᱞᱮᱠᱟ ᱛᱮᱦᱚᱸᱭ ᱛᱟᱦᱮᱸ ᱠᱟᱱᱟ᱾ ᱟᱪᱠᱟ ᱜᱮ 8 ᱡᱟᱱᱩᱣᱟᱨᱤ ᱦᱤᱞᱳᱜ ᱥᱟᱥᱠᱚᱥᱴᱚ ᱥᱟᱶᱛᱮ ᱠᱷᱩᱜ ᱟᱹᱰᱤ ᱵᱟᱹᱲᱛᱤᱭᱮᱱ ᱛᱟᱭ ᱠᱷᱟᱹᱛᱤᱨ ᱵᱳᱞᱯᱩᱨ ᱢᱚᱦᱚᱠᱩᱢᱟ ᱦᱟᱥᱯᱟᱛᱟᱞ ᱨᱮᱠᱚ ᱵᱷᱚᱨᱛᱤ ᱠᱮᱫᱮᱭᱟ᱾ ᱚᱸᱰᱮ ᱠᱷᱚᱱ ᱟᱨᱦᱚᱸ ᱵᱚᱨᱫᱷᱚᱢᱟᱱ ᱨᱮᱠᱚ ᱩᱪᱟᱹᱲ ᱠᱮᱫᱮᱭᱟ᱾ ᱚᱸᱰᱮ ᱠᱚᱭᱮᱠ ᱫᱤᱱ ᱛᱟᱦᱮᱸ ᱠᱟᱛᱮ ᱟᱨᱦᱚᱸ ᱠᱳᱞᱠᱟᱛᱟ ᱛᱮᱠᱚ ᱤᱫᱤ ᱠᱮᱫᱮᱭᱟ᱾ ᱢᱮᱱᱠᱷᱟᱱ ᱠᱳᱞᱠᱟᱛᱟ ᱨᱮᱦᱚᱸ ᱦᱚᱲᱢᱚ ᱡᱤᱣᱤ ᱵᱟᱝ ᱵᱮᱥ ᱨᱩᱣᱟᱹᱲ ᱞᱮᱱ ᱛᱟᱭᱟ᱾ ᱦᱚᱞᱟ ᱢᱮᱱᱫᱚ 21 ᱡᱟᱱᱩᱣᱟᱨᱤ ᱦᱤᱞᱳᱜ ᱢᱟᱱᱚᱛᱟᱱ ᱜᱚᱢᱠᱮᱭᱟᱜ ᱡᱤᱣᱤ ᱵᱟᱹᱛᱤ ᱫᱚ ᱤᱲᱤᱡ ᱮᱱ ᱛᱟᱭᱟ᱾ ᱥᱩᱱᱤᱞ ᱴᱩᱰᱩ ᱜᱚᱢᱠᱮᱭᱟᱜ ᱩᱢᱮᱨ ᱫᱚ ᱦᱩᱭ ᱞᱮᱱ ᱛᱟᱭᱟ 42 ᱥᱮᱨᱢᱟ᱾ ᱥᱟᱱᱟᱢ ᱠᱚᱜᱮ ᱵᱚᱱ ᱟᱥᱚᱜᱼᱟ ᱢᱟᱱᱚᱛᱟᱱ ᱜᱚᱢᱠᱮ ᱦᱟᱱᱟᱯᱩᱨᱤ ᱨᱮ ᱟᱹᱰᱤ ᱥᱩᱠ ᱨᱮᱭ ᱛᱟᱦᱮᱸ ᱠᱚᱜ ᱢᱟ᱾